ᱡᱚᱦᱟᱨ ᱜᱮ ᱥᱟᱱᱟᱢ ᱜᱟᱛᱮ ᱠᱚ᱾ ᱱᱤᱛᱚᱜ ᱟᱞᱮᱭᱟᱜ ᱱᱚᱣᱟ ᱱᱟᱣᱟ ᱵᱷᱤᱰᱤᱭᱳ ᱟᱯᱮ ᱥᱟᱱᱟᱢ ᱠᱚ ᱥᱟᱹᱜᱩᱱ ᱫᱟᱨᱟᱢ᱾ ᱜᱟᱛᱮ ᱠᱚ, ᱟᱞᱮ ᱫᱚ ᱦᱚᱞᱟ ᱞᱮ ᱦᱮᱡ ᱟᱠᱟᱱᱟ ᱪᱟᱞᱠᱟᱨᱤ ᱟᱹᱛᱩ᱾ ᱟᱨ ᱛᱮᱦᱮᱧ ᱫᱚ ᱥᱮᱛᱟᱜ ᱟᱠᱟᱱᱟᱞᱮ, ᱛᱮᱦᱮᱧ ᱫᱚ ᱟᱹᱨᱩᱵ ᱟᱹᱜᱩ ᱠᱮᱫ ᱠᱚᱣᱟᱞᱮ ᱥᱮᱛᱟᱜ ᱨᱮ᱾ ᱟᱨ ᱟᱞᱮ ᱦᱚᱸᱞᱮ ᱯᱟᱭᱨᱟ ᱛᱚᱨᱟᱭᱮᱱᱟ᱾ ᱟᱨ ᱱᱚᱜᱼᱚᱭ ᱱᱤᱛᱚᱜ ᱯᱟᱭᱨᱟ ᱠᱟᱛᱮᱫ ᱞᱮ ᱦᱤᱡᱩᱜ ᱠᱟᱱᱟ ᱱᱚᱰᱮ ᱵᱷᱟᱸᱰᱟᱱ ᱚᱲᱟᱜ ᱜᱮ᱾ ᱟᱨ ᱱᱩᱭ ᱱᱟ, ᱱᱩᱭ ᱫᱚ ᱚᱨᱜᱟᱱ ᱢᱟᱥᱴᱟᱨ ᱠᱟᱱ ᱛᱟᱵᱚᱱᱟ᱾ ᱟᱨ ᱦᱟᱹᱱᱤ ᱛᱟᱭᱱᱚᱢ ᱨᱮ ᱢᱮᱱᱟᱭ ᱠᱟᱫᱮ, ᱩᱱᱤ ᱫᱚ ᱜᱩᱨᱩ ᱵᱟᱵᱟ ᱠᱟᱱᱟᱭ, ᱵᱤᱱᱛᱤ ᱜᱩᱨᱩ ᱵᱟᱵᱟ᱾ ᱟᱨ ᱥᱟᱶᱛᱮ ᱦᱟᱱᱟ ᱞᱟᱦᱟ ᱠᱚᱥᱮᱫ ᱦᱚᱸ ᱢᱮᱱᱟᱜ ᱟᱠᱟᱫ ᱠᱚᱣᱟ᱾ ᱟᱨ ᱱᱚᱜᱼᱚᱭ ᱟᱞᱟᱝ ᱱᱚᱜᱼᱚᱭ ᱱᱚᱣᱟᱴᱟᱜ ᱚᱲᱟᱜ ᱞᱮ ᱦᱮᱡ ᱟᱠᱟᱱᱟ᱾ ᱛᱚ ᱴᱷᱤᱠ ᱜᱮᱭᱟ ᱜᱟᱛᱮ ᱠᱚ, ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱪᱚᱞᱚ ᱵᱚᱱ ᱞᱟᱦᱟ ᱥᱮᱫ ᱦᱟᱸᱜ, ᱟᱨᱚ ᱡᱚᱛᱚ ᱟᱞᱮ ᱜᱨᱩᱯ ᱨᱮᱱ ᱡᱚᱛᱚ ᱠᱚᱲᱟ ᱠᱚ ᱩᱫᱩᱜ ᱟᱯᱮ ᱛᱟᱵᱚᱱ ᱜᱮ᱾ ᱛᱚ ᱱᱚᱜᱼᱚᱭ ᱮᱱ ᱛᱟᱞᱮ ᱨᱩᱢ, ᱱᱚᱣᱟ ᱫᱚ ᱦᱚᱞᱟ ᱧᱤᱫᱟᱹ ᱨᱮᱠᱚ ᱮᱢ ᱠᱟᱜ ᱞᱮ 12 ᱥᱚᱢᱚᱭ ᱛᱮ᱾ ᱟᱨ ᱱᱚᱸᱰᱮ ᱜᱮᱞᱮ ᱟᱨᱟᱢ ᱵᱟᱲᱟᱭᱮᱫᱼᱟ, ᱱᱚᱜᱼᱚᱭ ᱡᱚᱛᱚ ᱜᱨᱩᱯ ᱛᱮ ᱱᱚᱸᱰᱮ ᱜᱮ ᱦᱮᱱᱟᱜ ᱞᱮᱭᱟ᱾ ᱟᱨ ᱵᱟᱨᱭᱟ ᱯᱮᱭᱟ ᱜᱟᱱ ᱫᱚ ᱵᱟᱦᱨᱮ ᱥᱮᱫ ᱢᱮᱱᱟᱜ ᱟᱠᱟᱫ ᱞᱮᱭᱟ᱾ ᱟᱨ ᱱᱩᱭ ᱫᱚ ᱴᱟᱢᱟᱠ ᱦᱚᱸ ᱨᱩᱭ ᱛᱟᱦᱮᱱᱟ, ᱛᱩᱢᱫᱟᱜ ᱦᱚᱸ, ᱛᱟᱨᱯᱚᱨ ᱚᱸᱰᱮ ᱵᱚᱸᱜᱟ ᱵᱩᱨᱩ ᱴᱷᱮᱡ ᱠᱟᱹᱢᱤ ᱦᱚᱨᱟᱭ ᱯᱟᱨᱚᱢ ᱛᱟᱞᱮ ᱛᱟᱦᱮᱱᱟ᱾ ᱦᱟᱹᱱᱤ ᱦᱤᱞᱳᱜ ᱵᱟᱴᱟ ᱴᱷᱚᱠᱟᱣᱱᱤᱡ, ᱩᱱᱤ ᱫᱚ ᱵᱟᱴᱟ ᱴᱷᱚᱠᱟᱣᱱᱤᱡ ᱠᱟᱱ ᱛᱟᱞᱮᱭᱟ᱾ ᱟᱨ ᱩᱱᱤ ᱫᱚ ᱢᱤᱫᱴᱮᱡ ᱟᱥᱚᱞ ᱴᱟᱢᱟᱠ ᱴᱷᱚᱠᱟᱣᱱᱤᱡ᱾ ᱟᱨ ᱦᱟᱹᱱᱤ ᱦᱤᱞᱳᱜ ᱫᱟᱹᱵᱤ ᱢᱟᱞᱠᱟ ᱦᱤᱞᱟᱹᱣᱱᱤᱡ ᱠᱨᱤᱥᱱᱟ᱾ ᱫᱟᱨᱩᱱ ᱠᱟᱱᱟ᱾ ᱧᱮᱞᱮ ᱫᱟ᱾ ᱱᱩᱭ ᱢᱮᱱᱫᱟ, ᱵᱷᱟᱞᱮ ᱛᱤᱧ ᱵᱷᱟᱭᱨᱟᱞᱚᱜ ᱢᱟ, ᱵᱚᱞᱮ ᱚᱲᱟᱜ ᱨᱮ ᱵᱟᱹᱦᱩ ᱛᱟᱠᱚ ᱠᱚ ᱧᱮᱞ ᱢᱟ, ᱥᱟᱱᱟᱢ ᱠᱚᱜᱮ᱾ ᱟᱨ ᱚᱸᱰᱮ ᱠᱚᱴᱟ ᱵᱷᱤᱰᱤᱭᱳ ᱨᱟᱠᱟᱵ ᱟᱠᱟᱱᱟ, ᱚᱱᱟ ᱵᱷᱤᱰᱤᱭᱳ ᱠᱚᱨᱮ ᱦᱟᱹᱱᱤ ᱢᱮᱱᱟᱭ ᱠᱟᱫᱮᱭᱟ, ᱱᱩᱭ ᱦᱤᱞᱟᱹᱴᱟᱜ ᱯᱮ ᱧᱮᱞ ᱠᱟᱫᱟ, ᱫᱟᱹᱵᱤ ᱢᱟᱞᱠᱟ ᱦᱤᱞᱟᱹ᱾ ᱚᱸᱰᱮ ᱠᱚᱢᱮᱰᱤᱭᱟᱱ ᱠᱟᱱ ᱛᱟᱞᱮᱭᱟ᱾ ᱛᱚ ᱴᱷᱤᱠ ᱜᱮᱭᱟ, ᱱᱤᱛᱚᱜ ᱟᱞᱮ ᱫᱟᱠᱟ ᱞᱮ ᱡᱚᱢᱟ ᱟᱨ ᱱᱚᱰᱮ ᱠᱷᱚᱱᱟᱜ ᱫᱚᱥᱟᱨ ᱯᱨᱳᱜᱨᱟᱢ ᱥᱮᱠᱴᱚᱨ 9 ᱥᱟᱨᱡᱚᱢᱰᱤ ᱢᱮᱱᱟᱜ ᱟᱠᱟᱫ ᱛᱟᱞᱮᱭᱟ᱾ ᱦᱳᱭ᱾